ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱥᱟᱱᱛᱟᱲ ᱦᱚᱲ ᱦᱚᱯᱚᱱ ᱛᱤᱥ ᱜᱮ ᱵᱟᱝ ᱦᱚᱨ ᱨᱮ ᱟᱬᱜᱚ ᱟᱠᱟᱱᱟ ᱠᱚ, ᱩᱱ ᱫᱷᱟᱹᱵᱤᱡ ᱜᱮ ᱟᱠᱚᱣᱟᱜ ᱫᱟᱹᱵᱤ ᱥᱮ ᱠᱚᱭ ᱵᱟᱝ ᱯᱩᱨᱟᱹᱣ ᱟᱠᱟᱱᱟ᱾ ᱟᱨ ᱚᱱᱠᱟᱱᱟᱜ ᱪᱤᱛᱟᱹᱨ ᱜᱮ ᱛᱮᱦᱮᱧ ᱴᱨᱟᱭᱤᱵᱽ ᱴᱤᱵᱷᱤ ᱨᱮ ᱡᱷᱟᱞᱠᱟᱣ ᱨᱟᱠᱟᱵ ᱟᱠᱟᱱᱟ ᱡᱷᱟᱲᱜᱨᱟᱢ ᱡᱮᱞᱟ ᱜᱳᱯᱤᱵᱚᱞᱞᱚᱵᱷᱯᱩᱨ 1 ᱵᱞᱚᱠ ᱨᱮᱱᱟᱜ BALR office ᱥᱟᱢᱟᱝ ᱨᱮ᱾ ᱫᱮᱞᱟ ᱵᱚᱱ ᱚᱱᱟ ᱨᱮᱱᱟᱜ ᱟᱹᱦᱤ ᱵᱟᱹᱦᱤ ᱜᱮ ᱧᱮᱞ ᱥᱟᱸᱜᱮ ᱞᱮᱜᱮ ᱵᱚᱱ᱾ ᱟᱹᱰᱤ ᱫᱤᱱ ᱨᱮᱱᱟᱜ ᱫᱟᱹᱵᱤ ᱞᱮᱠᱟᱛᱮ ᱛᱮᱦᱮᱧ ᱵᱤᱨ ᱥᱚᱦᱤᱫ ᱯᱷᱩᱞᱳ ᱡᱷᱟᱱᱳ ᱢᱩᱨᱢᱩ ᱛᱟᱹᱠᱤᱱᱟᱜ ᱥᱴᱮᱪᱩ ᱵᱟᱠᱷᱨᱟ ᱡᱟᱭᱜᱟ ᱞᱮ ᱠᱷᱚᱡᱽ ᱞᱮᱜᱼᱟ ᱵᱮᱞᱟᱠᱟᱹᱴᱤᱭᱟᱹ ᱢᱩᱞᱩᱠ ᱞᱮᱠᱟᱛᱮ᱾ ᱱᱚᱰᱮ ᱪᱟᱞᱟᱣᱮᱱ BLRO ᱥᱟᱦᱮᱵᱽ ᱱᱚᱣᱟ ᱚᱱᱩᱢᱚᱛᱤ ᱯᱚᱛᱨᱚ ᱦᱚᱸᱭ ᱮᱢ ᱞᱮᱜᱼᱟᱭ, ᱢᱮᱱᱠᱷᱟᱱ ᱠᱤᱪᱷᱩ ᱫᱤᱱ ᱵᱟᱫᱽ ᱨᱮ ᱦᱚᱴᱟᱛ ᱟᱨᱦᱚᱸ ᱚᱱᱟᱭ ᱯᱨᱚᱛᱛᱟᱦᱟᱨ ᱠᱮᱜᱼᱟᱭ᱾ ᱩᱱᱤ ᱥᱟᱞᱟᱜ ᱵᱟᱨ ᱵᱟᱨ ᱞᱮ ᱫᱩᱲᱩᱵ ᱟᱠᱟᱱᱟ ᱵᱮᱞᱟᱠᱟᱹᱴᱤᱭᱟᱹ ᱢᱩᱞᱩᱠ ᱯᱟᱨᱜᱟᱱᱟ ᱵᱟᱵᱟ ᱥᱟᱶᱛᱮ ᱢᱟᱹᱡᱷᱤ ᱠᱚ, ᱢᱮᱱᱠᱷᱟᱱ ᱛᱮᱦᱮᱧ ᱫᱷᱟᱹᱵᱤᱡ ᱛᱮ ᱠᱳᱱᱳ ᱥᱚᱫᱩᱛᱛᱚᱨ ᱵᱟᱭ ᱮᱢ ᱫᱟᱲᱮ ᱠᱟᱣᱟ᱾ ᱛᱮᱦᱮᱧ ᱫᱚ ᱯᱩᱨᱵᱚ ᱜᱷᱳᱥᱤᱛᱚ ᱚᱱᱩᱡᱟᱭᱤ ᱚᱱᱤᱨᱫᱤᱥᱴᱚ ᱠᱟᱞ BLNLRO office ᱞᱮ ᱜᱷᱮᱨᱟᱣ ᱠᱟᱫᱟ᱾ ᱟᱞᱮᱭᱟᱜ ᱱᱚᱣᱟ ᱡᱟᱦᱟᱸ ᱱᱮᱡᱽᱡᱚ ᱫᱟᱹᱵᱤ ᱛᱤᱱ ᱫᱷᱩᱨ ᱵᱟᱝ ᱯᱩᱨᱟᱹᱜ ᱠᱟᱱᱟ, ᱥᱟᱱᱟᱢ ᱢᱟᱹᱡᱷᱤ ᱵᱟᱵᱟ ᱟᱛᱮ ᱱᱚᱣᱟ ᱫᱚ ᱜᱷᱮᱨᱟᱣ ᱠᱚᱨᱢᱚᱥᱩᱪᱤ ᱪᱟᱞᱟᱜᱼᱟ ᱟᱨ ᱛᱟᱞᱟ ᱡᱷᱩᱞᱟᱹᱣ ᱠᱟᱹᱢᱤ ᱦᱚᱸ ᱛᱟᱦᱮᱱ ᱜᱮ ᱛᱟᱞᱮᱭᱟ᱾ ᱚᱱᱤᱨᱫᱤᱥᱴᱚᱠᱟᱞ ᱨᱟᱸᱜᱟᱣᱱᱟ ᱡᱟᱸᱜᱮ ᱠᱟᱹᱢᱤᱦᱚᱨᱟ ᱥᱟᱯᱲᱟᱣ ᱟᱠᱟᱱᱟ᱾ ᱱᱚᱣᱟ ᱠᱟᱹᱢᱤᱦᱚᱨᱟ ᱫᱚ ᱦᱩᱭᱩᱜ ᱠᱟᱱᱟ ᱯᱷᱩᱨᱜᱟᱹᱞ ᱞᱟᱹᱜᱤᱫ ᱛᱮ ᱡᱟᱦᱟᱸᱭ ᱦᱩᱞᱜᱟᱹᱨᱭᱟᱹ ᱠᱚ ᱡᱤᱣᱤ ᱠᱚ ᱟᱞᱟᱭ ᱞᱮᱫᱟ, ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ, ᱩᱱᱠᱩ ᱨᱮᱱ ᱢᱤᱥᱨᱟ ᱯᱷᱩᱞᱳ ᱡᱷᱟᱱᱳᱣᱟᱜ ᱱᱚᱰᱮ ᱢᱩᱴᱷᱟᱹᱱ ᱵᱮᱱᱟᱣ ᱞᱟᱹᱜᱤᱫ ᱛᱮ ᱥᱚᱨᱠᱟᱨᱤ ᱦᱟᱥᱟ ᱚᱞ ᱛᱚᱞ ᱛᱟᱞᱟᱛᱮ BLNLRO ᱥᱟᱦᱮᱵᱽ ᱮ ᱮᱢ ᱞᱮᱫ ᱛᱟᱦᱮᱸᱫ, ᱚᱱᱟ ᱟᱨᱦᱚᱸ ᱟᱡ ᱮ ᱦᱟᱛᱟᱣ ᱨᱩᱣᱟᱹᱲ ᱠᱟᱫᱟ᱾ ᱱᱚᱣᱟ ᱞᱟᱹᱜᱤᱫ ᱛᱮᱜᱮ ᱛᱮᱦᱮᱧ ᱵᱮᱞᱟᱠᱟᱹᱴᱤᱭᱟᱹ ᱢᱩᱞᱩᱠ ᱯᱟᱨᱜᱟᱱᱟ ᱵᱟᱵᱟ ᱠᱟᱹᱢᱤᱦᱚᱨᱟ ᱥᱟᱵ ᱠᱟᱫᱟ, ᱥᱟᱶᱛᱮ ᱯᱩᱲᱥᱤ ᱢᱩᱞᱩᱠ ᱮᱵᱚᱝ ᱡᱷᱟᱲᱜᱨᱟᱢ ᱡᱮᱞᱟ ᱥᱟᱶ ᱥᱟᱶᱛᱮ ᱯᱩᱲᱥᱤ ᱡᱮᱞᱟ ᱨᱮᱱ ᱢᱟᱹᱱᱟᱱ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱮᱠᱞᱟ ᱠᱟᱜ ᱠᱟᱱᱟ᱾ ᱪᱟᱸᱫᱚ ᱞᱟᱦᱟ ᱱᱚᱰᱮᱱᱤᱡ BLRO ᱥᱟᱦᱮᱵᱽ ᱟᱹᱰᱤ ᱫᱤᱱ ᱠᱷᱚᱱᱟᱜ ᱞᱟᱹᱭ ᱵᱟᱲᱟ ᱦᱩᱭ ᱞᱮᱱᱟ, ᱱᱚᱰᱮᱱ ᱠᱚ ᱯᱟᱨᱜᱟᱱᱟ ᱵᱟᱵᱟ ᱠᱚ ᱞᱟᱹᱭ ᱞᱮᱜᱼᱟ ᱡᱮ ᱯᱷᱩᱞᱳ ᱡᱷᱟᱱᱳᱣᱟᱜ ᱢᱩᱴᱷᱟᱹᱱ ᱞᱮ ᱵᱟᱹᱭᱥᱟᱹᱣᱟ, ᱚᱱᱟ ᱠᱷᱟᱹᱛᱤᱨ ᱟᱢ ᱤᱧ ᱞᱟᱹᱜᱤᱫ ᱛᱮ ᱠᱟᱹᱡ ᱡᱟᱭᱜᱟ ᱮᱢᱟ ᱞᱮ ᱢᱮ᱾ ᱟᱹᱰᱤ ᱫᱤᱱ ᱠᱷᱚᱱᱟᱜ ᱞᱟᱹᱭ ᱞᱟᱹᱭ ᱛᱮ ᱢᱤᱫ ᱫᱤᱱ ᱛᱩᱱᱠᱷᱤ ᱛᱚᱞᱟᱥ ᱠᱚ ᱪᱟᱞᱟᱣ ᱞᱮᱱᱟ ᱱᱚᱰᱮᱱ ᱠᱚ ᱯᱟᱨᱜᱟᱱᱟ ᱵᱟᱵᱟ ᱠᱚ᱾ ᱟᱫᱚ ᱩᱱᱤ ᱞᱟᱹᱭ ᱠᱮᱜᱼᱟᱭ, "ᱴᱷᱤᱠ ᱜᱮᱭᱟ, ᱤᱧᱟᱹᱜ ᱛᱚ ᱟᱭᱢᱟ ᱡᱟᱭᱜᱟ ᱢᱮᱱᱟᱜᱼᱟ, ᱯᱷᱩᱞᱳ ᱡᱷᱟᱱᱳ ᱡᱮᱦᱮᱛᱩ ᱵᱨᱤᱴᱤᱥ ᱵᱤᱨᱩᱫᱽ ᱨᱮᱠᱤᱱ ᱞᱟᱹᱲᱦᱟᱹᱭ ᱞᱮᱜᱼᱟ, ᱵᱨᱤᱴᱤᱥᱟᱜ ᱥᱮᱸᱜᱮᱞ ᱴᱩᱴᱤ ᱨᱮ ᱡᱤᱣᱤ ᱠᱤᱱ ᱮᱢ ᱞᱮᱜᱼᱟ, ᱚᱱᱟ ᱠᱷᱟᱹᱛᱤᱨ ᱛᱮ ᱢᱟᱹᱱ ᱥᱟᱞᱟᱜ ᱤᱧ 1 ᱰᱤᱥᱢᱤᱞ ᱡᱟᱭᱜᱟᱧ ᱮᱢᱟ ᱯᱮᱭᱟ᱾ ᱚᱱᱟ 1 ᱰᱤᱥᱢᱤᱞ ᱡᱟᱭᱜᱟ ᱢᱮᱱᱟᱜᱼᱟ, ᱢᱤᱫᱴᱮᱱ ᱚᱞᱟᱹᱧ ᱯᱮ᱾" ᱛᱮ ᱟᱫᱚᱞᱮ ᱚᱞ ᱟᱫᱮᱭᱟ, ᱢᱮᱛᱟᱭ ᱠᱟᱱᱟ ᱠᱚ, "ᱥᱟᱦᱮᱵᱽ, ᱟᱞᱮ ᱛᱚ ᱡᱮᱞ ᱱᱟᱢᱵᱟᱨ ᱠᱚ, ᱫᱟᱜᱽ ᱱᱟᱢᱵᱟᱨ ᱠᱚ ᱱᱤᱛ ᱫᱚ ᱵᱟᱲᱟᱭ ᱵᱟᱹᱱᱩᱜ ᱛᱟᱞᱮᱭᱟ, ᱛᱟᱦᱚᱞᱮ ᱟᱞᱮ ᱛᱩᱱᱠᱷᱤ ᱛᱚᱞᱟᱥ ᱠᱟᱛᱮ ᱟᱢᱞᱮ ᱵᱟᱲᱟᱭ ᱦᱚᱪᱚ ᱢᱮᱭᱟ᱾ ᱟᱫᱚ ᱟᱡ ᱜᱮ ᱟᱡᱟᱜ ᱚᱯᱷᱤᱥ ᱠᱷᱚᱱᱟᱜ ᱠᱷᱟᱛᱟ ᱩᱰᱩᱠ ᱠᱟᱛᱮ ᱡᱮᱞ ᱱᱚᱢᱵᱚᱨ, ᱯᱞᱚᱴ ᱱᱚᱢᱵᱚᱨ, ᱠᱷᱚᱛᱤᱭᱟᱱ ᱱᱚᱢᱵᱚᱨ ᱠᱚ ᱮᱢ ᱠᱟᱛᱮ ᱥᱚᱨᱠᱟᱨᱤ ᱵᱷᱟᱵᱽᱛᱮ ᱢᱮᱢᱳ ᱱᱟᱢᱵᱟᱨ ᱮᱢ ᱠᱟᱛᱮ ᱯᱷᱩᱞᱳ ᱡᱷᱟᱱᱚᱣᱟᱜ ᱢᱩᱴᱷᱟᱹᱱ ᱵᱟᱹᱭᱥᱟᱹᱣ ᱞᱟᱹᱜᱤᱫ ᱛᱮ 1 ᱰᱤᱥᱢᱤᱞ ᱡᱟᱭᱜᱟᱭ ᱮᱢ ᱠᱮᱜᱼᱟ᱾ ᱫᱚᱥᱟᱨ ᱦᱤᱞᱳᱜ 10 ᱛᱟᱹᱨᱤᱠᱷ ᱠᱷᱟᱱ ᱜᱮ ᱩᱱᱤ ᱟᱵᱟᱨ ᱢᱤᱫᱴᱮᱱ ᱪᱤᱴᱷᱤ ᱮᱢ ᱠᱮᱜᱼᱟᱭ ᱡᱮ ᱵᱟᱝ ᱠᱟᱛᱷᱟᱱ ᱯᱷᱩᱞᱳ ᱡᱷᱟᱱᱚ ᱢᱩᱴᱷᱟᱹᱱ ᱵᱟᱹᱭᱥᱟᱹᱣ ᱞᱟᱹᱜᱤᱫ ᱡᱟᱦᱟᱸ ᱡᱟᱭᱜᱟᱧ ᱮᱢ ᱞᱮᱜᱼᱟ, ᱚᱱᱟ ᱫᱚ ᱤᱧ ᱯᱨᱚᱛᱛᱟᱦᱟᱨ ᱠᱮᱫ ᱛᱤᱧᱟᱹ᱾ ᱟᱫᱚ ᱟᱞᱮ ᱞᱮ ᱢᱮᱛᱟ ᱫᱮᱭᱟ ᱚᱸᱰᱮ, ᱚᱠᱚᱭᱟᱜ ᱦᱩᱠᱩᱢ ᱛᱮ ᱥᱮ ᱚᱠᱚᱭᱟᱜ ᱩᱭᱦᱟᱹᱨ ᱵᱷᱟᱵᱽᱱᱟ ᱛᱮ ᱟᱢ ᱡᱟᱭᱜᱟ ᱮᱢ ᱠᱟᱛᱮᱢ ᱯᱨᱚᱛᱛᱟᱦᱟᱨ ᱠᱮᱜᱼᱟ, ᱟᱢᱟᱜ ᱪᱮᱫ ᱮᱴᱠᱮᱴᱚᱬᱮ? ᱩᱱᱤ ᱞᱟᱹᱭ ᱠᱮᱜᱼᱟ, ᱤᱧᱟᱹᱜ ᱫᱚ ᱠᱳᱱᱳ ᱮᱴᱠᱮᱴᱚᱬᱮ ᱦᱚᱸ ᱵᱟᱹᱱᱩᱜ ᱟᱹᱱᱤᱡ᱾ ᱵᱤᱰᱤᱳ ᱥᱟᱦᱮᱵᱮ ᱞᱟᱹᱭ ᱠᱮᱜᱼᱟ, ᱤᱧᱟᱹᱜ ᱦᱚᱸ ᱠᱳᱱᱳ ᱮᱴᱠᱮᱴᱚᱬᱮ ᱵᱟᱹᱱᱩᱜ ᱟᱹᱱᱤᱡ, ᱛᱟᱦᱚᱞᱮ ᱪᱮᱫᱟᱜ ᱟᱢ ᱱᱚᱣᱟ ᱡᱟᱭᱜᱟ ᱫᱚᱢ ᱯᱨᱚᱛᱛᱟᱦᱟᱨ ᱠᱮᱜᱼᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱮᱞᱟᱠᱟᱴᱷᱤᱭᱟ ᱢᱩᱞᱩᱠ ᱯᱟᱨᱜᱟᱱᱟ ᱥᱩᱨᱡᱚ ᱥᱚᱨᱮᱱᱟᱜ ᱟᱹᱭᱩᱨ ᱛᱮ BL and LRO office ᱜᱷᱮᱨᱟᱣ ᱠᱟᱹᱢᱤ ᱦᱚᱨᱟ ᱥᱟᱵ ᱠᱮᱫᱟ ᱠᱚ ᱛᱮᱦᱮᱧ᱾ ᱟᱨ ᱱᱚᱣᱟ ᱠᱟᱹᱢᱤ ᱦᱚᱨᱟ ᱨᱮ ᱟᱭᱢᱟ ᱞᱮᱠᱟᱱ ᱢᱩᱞᱩᱠ ᱯᱟᱨᱟᱱᱤᱠ, ᱯᱟᱨᱜᱟᱱᱟ ᱥᱟᱶᱛᱮ ᱢᱟᱹᱡᱷᱤ ᱦᱚᱯᱚᱱ ᱠᱚ ᱥᱚᱦᱚᱨ ᱥᱮᱴᱮᱨ ᱠᱟᱛᱮ ᱱᱚᱣᱟ ᱥᱟᱹᱠᱷᱤ ᱥᱚᱵᱷᱟ ᱞᱮᱫᱟ ᱠᱚ᱾ ᱟᱨ ᱱᱚᱣᱟ ᱜᱷᱮᱨᱟᱣ ᱨᱮᱱᱟᱜ ᱢᱩᱞ ᱡᱚᱥ ᱛᱟᱠᱚ ᱯᱷᱩᱞᱳ ᱡᱷᱟᱱᱚ ᱢᱩᱴᱷᱟᱹᱱ ᱵᱟᱹᱭᱥᱟᱹᱣ ᱞᱟᱹᱜᱤᱫ BLR office ᱴᱷᱮᱱ ᱟᱭᱢᱟ ᱫᱷᱟᱣ ᱱᱮᱦᱚᱨ ᱡᱚᱦᱟᱨ ᱟᱠᱟᱱᱟ ᱠᱚ, ᱢᱮᱱᱠᱷᱟᱱ ᱵᱟᱝ ᱠᱚ ᱮᱢ ᱟᱠᱟᱫ ᱠᱚᱣᱟ᱾ ᱟᱨ ᱚᱱᱟ ᱛᱮᱜᱮ ᱱᱩᱠᱩᱣᱟᱜ ᱩᱭᱦᱟᱹᱨ ᱜᱷᱮᱨᱟᱣ ᱠᱟᱹᱢᱤ ᱦᱚᱨᱟ᱾ ᱟᱨ ᱱᱚᱣᱟ ᱜᱷᱮᱨᱟᱣ ᱠᱟᱹᱢᱤ ᱦᱚᱨᱟ ᱫᱚ ᱡᱚᱛᱚᱠᱷᱚᱱ ᱵᱟᱝ ᱯᱷᱩᱞᱳ ᱡᱷᱟᱱᱚ ᱢᱩᱴᱷᱟᱹᱱ ᱵᱟᱹᱭᱥᱟᱹᱣ ᱞᱟᱹᱜᱤᱫ ᱡᱟᱭᱜᱟ ᱵᱟᱭ ᱪᱤᱱᱦᱟᱹ ᱟᱠᱚᱣᱟ, ᱛᱚᱛᱚᱠᱷᱚᱱ ᱫᱷᱟᱹᱵᱤᱡ ᱱᱩᱠᱩᱣᱟᱜ ᱜᱷᱮᱨᱟᱣ ᱠᱟᱹᱢᱤ ᱦᱚᱨᱟ ᱛᱟᱦᱮᱱᱟ ᱢᱮᱱᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱟᱹᱢᱤᱭᱟᱹ ᱠᱚᱴᱷᱮᱱ ᱠᱷᱚᱱ ᱵᱟᱰᱟᱭ ᱧᱟᱢ ᱟᱠᱟᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ ᱵᱟᱝᱞᱟ᱾